ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱫᱤᱵᱟᱹᱥᱤ ᱨᱮᱱ ᱯᱩᱭᱞᱟᱹ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱢᱟᱱᱟᱣ ᱠᱮᱫᱟ ᱠᱚ ᱯᱩᱨᱩᱞᱤᱭᱟᱹ ᱵᱚᱨᱛᱚᱲᱤᱭᱟᱹ ᱦᱟᱭ ᱥᱠᱩᱞ ᱨᱮ᱾ 283 ᱟᱱᱟᱜ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱥᱮᱴᱮᱨ ᱞᱮᱱ ᱠᱚ ᱱᱟᱜᱟᱢ ᱠᱷᱚᱱ ᱥᱟᱺᱜᱤᱧ ᱨᱮ᱾ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱠᱷᱩᱥᱤ ᱨᱟᱹᱥᱠᱟᱹ ᱛᱮ ᱢᱮᱱᱟᱜ ᱵᱚᱱᱟ, ᱚᱱᱟ ᱨᱮᱱᱟᱜ ᱛᱮᱛᱮᱫ ᱜᱮ ᱦᱩᱭᱩᱜ ᱠᱟᱱᱟ ᱟᱵᱚᱨᱮᱱ ᱦᱩᱞᱜᱟᱹᱨᱤᱭᱟᱹ ᱠᱚᱣᱟᱜ ᱮᱱᱮᱢ᱾ ᱚᱱᱠᱟᱜᱮ ᱦᱚᱞᱟ ᱟᱹᱫᱤᱵᱟᱹᱥᱤ ᱨᱮᱱ ᱯᱩᱭᱞᱟᱹ ᱱᱮᱛᱟ, ᱚᱱᱟ ᱥᱟᱶᱛᱮ ᱱᱚᱣᱟ ᱥᱤᱧ ᱚᱛ ᱫᱤᱥᱚᱢ ᱨᱮᱱ ᱯᱩᱭᱞᱟᱹ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ ᱢᱩᱨᱢᱩᱣᱟᱜ ᱡᱟᱱᱟᱢ ᱢᱟᱦᱟ, ᱚᱱᱟ 11 ᱯᱷᱮᱵᱽᱨᱩᱣᱟᱨᱤ ᱵᱟᱵᱟ ᱛᱤᱞᱠᱟᱹ ᱢᱟᱹᱡᱷᱤ ᱢᱩᱨᱢᱩᱣᱟᱜ 273 ᱟᱱᱟᱜ ᱡᱟᱱᱟᱢ ᱢᱟᱦᱟ ᱨᱮ ᱯᱚᱧᱪᱚᱠᱳᱴᱤ ᱢᱚᱦᱟᱵᱤᱫᱽᱫᱟᱞᱚᱭ ᱥᱚᱨᱵᱚᱨᱤ, ᱯᱩᱨᱩᱞᱤᱭᱟᱹ, ᱳᱭᱮᱥᱴ ᱵᱮᱝᱜᱚᱞ ᱡᱟᱹᱛᱤᱨ ᱥᱮᱵᱟ ᱯᱨᱚᱠᱚᱞᱯᱚᱣᱟᱜ ᱠᱩᱨᱩᱢᱩᱴᱩ ᱛᱮ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱨᱮ ᱯᱟᱹᱴᱷᱩᱣᱟᱹ ᱠᱚ ᱞᱟᱜᱟᱫ ᱠᱮᱨᱤᱭᱟᱨ ᱠᱟᱣᱩᱱᱥᱮᱞᱤᱝ ᱟᱨ ᱯᱨᱚᱯᱷᱮᱥᱚᱱᱟᱞ ᱠᱮᱨᱤᱭᱟᱨ ᱜᱟᱭᱰᱮᱱᱥ ᱯᱨᱳᱜᱨᱟᱢ ᱦᱩᱭ ᱥᱟᱹᱛ ᱮᱱᱟ ᱯᱩᱨᱩᱞᱤᱭᱟᱹ ᱡᱮᱞᱟ ᱨᱮᱱᱟᱜ ᱱᱤᱛᱩᱲᱤᱭᱟᱹ ᱵᱞᱚᱠ ᱨᱮᱱᱟᱜ ᱵᱚᱨᱛᱚᱲᱤᱭᱟᱹ ᱦᱟᱭ ᱥᱠᱩᱞ ᱨᱮ᱾ ᱚᱱᱟ ᱯᱨᱳᱜᱨᱟᱢ ᱨᱮ ᱥᱮᱴᱮᱨ ᱠᱚ ᱛᱟᱦᱮᱸ ᱠᱟᱱᱟ ᱥᱩᱢᱚᱱ ᱠᱩᱢᱟᱨ ᱨᱟᱭ, ᱠᱮᱨᱤᱭᱟᱨ ᱠᱟᱣᱩᱱᱥᱮᱞᱤᱝ ᱜᱟᱭᱰᱟᱨ, ᱯᱨᱚᱯᱷᱮᱥᱚᱨ ᱥᱨᱤᱠᱟᱱᱛᱚ ᱢᱩᱨᱢᱩ, ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ, ᱨᱟᱡᱮᱱ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱫᱤᱥᱚᱢ ᱥᱩᱥᱟᱹᱨᱤᱭᱟᱹ ᱠᱟᱨᱛᱤᱠ ᱪᱚᱠᱨᱚᱵᱚᱨᱛᱤ, ᱢᱮᱨᱮᱡᱽ ᱨᱮᱡᱤᱥᱴᱟᱨ ᱚᱯᱷᱤᱥᱟᱨ ᱚᱨᱠᱚ ᱢᱚᱱᱰᱚᱞ ᱟᱨ ᱥᱚᱯᱚᱱ ᱫᱚᱛᱛᱚ, ᱰᱤᱥᱴᱨᱤᱠᱴ ᱭᱩᱛᱷ ᱚᱯᱷᱤᱥᱟᱨ ᱥᱚᱨᱳᱡᱽ ᱥᱮᱱ, ᱯᱚᱧᱪᱚᱠᱳᱴᱤ ᱢᱚᱦᱟᱵᱤᱫᱽᱫᱟᱞᱚᱭ NSS programme officer Lokendra Soren, ᱯᱚᱧᱪᱚᱠᱳᱴᱤ ᱢᱚᱦᱟᱵᱤᱫᱽᱫᱟᱞᱚᱭ NSS assistant ᱟᱨᱦᱚᱸ ᱮᱢᱟᱱ ᱮᱢᱟᱱ ᱠᱚ᱾ ᱪᱮᱫ ᱞᱮᱠᱟ ᱛᱮᱠᱚ ᱥᱮᱬᱟ ᱟᱫ ᱠᱚᱣᱟ, ᱚᱱᱟ ᱜᱮᱵᱚᱱ ᱧᱮᱞ ᱧᱚᱜ ᱞᱮᱜᱮ᱾ ᱯᱩᱨᱩᱞᱤᱭᱟᱹ ᱡᱮᱞᱟ ᱵᱚᱨᱛᱚᱲᱤᱭᱟ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱ᱾ आज यहाँ जो क्लासेस लगाया गया है, तो कैसा लग रहा है इसमें अटेंड करके इसको? ये जो हम लोग का क्लास हो रहा है करियर काउंसलिंग के ऊपर, तो हमारे जो एनएसएस प्रोग्राम ऑफिसर है सरोज सर, जैसे उन्होंने बोला कि हम लोग यहाँ पे ज़्यादातर मिडिल क्लास फैमिली के हैं, तो हम लोग करियर काउंसलिंग नहीं कर पाते हैं और हम लोग का एक ऐसा क्रूशियल टाइम है कि ग्रेजुएशन के बाद हम लोग कंफ्यूज रहते हैं कि क्या करना है हम लोग को, और अगर कुछ चूज़ कर भी लेते हैं तो हम लोग को एक डर होता है कि करेंगे तो पता नहीं क्या होगा, अगर सक्सेस होगा कि नहीं। पर ये क्लास के बाद हम लोग के जो टीचर आए हैं, गेस्ट आए हैं, वो लोग हम लोग को इतना ज़्यादा स्ट्रेंथ दे रहे हैं, हम लोग का डर भगा रहे हैं कि नहीं, तुम लोग करो, तुम लोग को जो पसंद है तुम लोग उस पर कॉन्सेंट्रेट करो, वो अचीवेबल होगा, टाइम बाउंड जो भी हम लोग को बोला गया है, हम लोग सब लोग ने वो सुना और हम लोग को बहुत अच्छा लगा और हम लोग को ये बहुत ज़्यादा फ़ायदेमंद है हम लोग के लिए, क्योंकि ये हम लोग के लिए सच में बहुत ज़्यादा काम आएगा। तो जिन्होंने ये आपका क्लासेस करवाई, उन लोगों को आप क्या बोलना चाहेंगे? Thank you so much sir, आप लोग हम लोग को इतना ज़्यादा हेल्प किया, अपना प्रेशियस टाइम निकाल के हम लोग के पास आए और हम लोग को इतना ज़्यादा हेल्प की ताकि हम लोग आगे बढ़ें, तो उसके लिए thank you so much. आप लोग इतना ज़्यादा हम लोग स्टूडेंट के बारे में सोचें। आप लोग का टाइम, हम लोग पता नहीं हम लोग कैसे आप लोग को ग्रीट कर पाए, हम लोग कितना ज़्यादा आप लोग पे, हम लोग कितना अच्छा आप लोग को अच्छे लगे, पर you really 11 ᱯᱷᱮᱵᱽᱨᱩᱣᱟᱨᱤ ᱦᱤᱞᱚᱜ ᱫᱚ ᱟᱹᱫᱤᱵᱟᱹᱥᱤ ᱥᱟᱱᱛᱟᱲ ᱠᱚᱨᱮᱱ ᱯᱩᱭᱞᱩ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ 273 ᱟᱱᱟᱜ ᱡᱟᱱᱟᱢ ᱫᱤᱥᱚ ᱛᱮ ᱫᱤᱥᱚᱢ ᱟᱹᱫᱤᱵᱟᱹᱥᱤ ᱜᱟᱶᱛᱟ ᱩᱫᱽᱜᱟᱹᱣ ᱛᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱩᱨᱩᱢᱩᱴᱩ ᱛᱮ ᱢᱟᱱᱟᱣ ᱮᱱᱟ᱾ ᱯᱩᱭᱞᱩ ᱨᱮ ᱰᱟᱦᱟᱨ ᱥᱟᱸᱜᱷᱟᱨ ᱠᱟᱛᱮ ᱱᱚᱛᱩᱱ ᱰᱟᱸᱜᱟ ᱵᱟᱵᱟ ᱛᱤᱞᱠᱟᱹ ᱢᱟᱹᱡᱷᱤ ᱢᱩᱴᱷᱟᱹᱱ ᱴᱷᱮᱱ ᱢᱩᱪᱟᱹᱫ ᱠᱟᱛᱮ ᱢᱩᱴᱷᱟᱹᱱ ᱨᱮ ᱵᱟᱦᱟ ᱢᱟᱞᱟ ᱟᱨᱟᱣ, ᱤᱱᱟᱹ ᱛᱟᱭᱚᱢ ᱢᱚᱧᱪᱚ ᱥᱮᱫ ᱠᱚ ᱪᱟᱞᱟᱣ ᱡᱟᱨᱣᱟᱭᱮᱱᱟ᱾ ᱟᱹᱰᱤ ᱦᱚᱲ ᱠᱩᱞᱤ ᱠᱩᱯᱩᱞᱤ ᱛᱟᱞᱟᱛᱮ ᱵᱟᱰᱟᱭ ᱧᱟᱢ ᱮᱱᱟ, ᱵᱟᱵᱟ ᱛᱤᱞᱠᱟᱹ ᱤᱫᱤ ᱵᱟᱝ ᱠᱚ ᱵᱟᱰᱟᱭᱟ᱾ ᱡᱟᱣ ᱥᱮᱨᱢᱟ ᱜᱮ ᱱᱚᱝᱠᱟᱱ ᱠᱟᱹᱢᱤ ᱦᱚᱨᱟ ᱦᱩᱭ ᱤᱫᱤᱜ ᱠᱟᱱ ᱨᱮᱦᱚᱸ ᱵᱟᱝ ᱠᱚ ᱵᱩᱡᱽ ᱛᱤᱭᱟᱹᱜ ᱟᱠᱟᱫᱟ᱾ ᱜᱟᱞᱚᱪᱤᱭᱟᱹ ᱵᱟᱵᱞᱩ ᱥᱚᱨᱮᱱ ᱵᱟᱵᱟ ᱛᱤᱞᱠᱟᱹ ᱤᱫᱤ ᱠᱟᱛᱮ ᱠᱷᱟᱴᱚ ᱥᱟᱹᱦᱤᱡ ᱛᱮ ᱟᱹᱰᱤ ᱱᱟᱯᱟᱭ ᱞᱟᱹᱭ ᱥᱚᱫᱚᱨ ᱠᱮᱫᱟᱭ᱾ ᱚᱱᱟ ᱥᱚᱸᱜᱮ ᱛᱮ ᱱᱤᱛᱟᱜ ᱦᱟᱞᱟᱛ ᱟᱨ ᱫᱟᱨᱟᱭ ᱠᱟᱱ ᱫᱤᱱ ᱪᱮᱫ ᱦᱩᱭ ᱫᱟᱲᱮᱭᱟᱜᱼᱟ, ᱟᱹᱰᱤ ᱱᱟᱯᱟᱭ ᱛᱩᱞᱟᱹᱡᱚᱠᱷᱟ ᱠᱟᱛᱮ ᱞᱟᱹᱭ ᱥᱚᱫᱚᱨ ᱠᱮᱫᱟᱭ᱾ ᱥᱟᱶ ᱥᱚᱸᱜᱮ ᱛᱮ ᱵᱷᱟᱞᱤ ᱰᱩᱝᱨᱤ ᱨᱮᱱ ᱱᱚᱨᱮᱱ ᱦᱟᱸᱥᱫᱟᱣᱟᱜ ᱠᱟᱛᱷᱟ ᱦᱚᱸ ᱞᱟᱹᱭ ᱛᱚᱨᱟ ᱠᱮᱫᱟᱭ᱾ ᱱᱚᱰᱮ ᱧᱮᱞ ᱮᱱᱟ, ᱜᱟᱞᱚᱪᱤᱭᱟᱹ ᱱᱩᱱᱟᱹᱜ ᱱᱟᱯᱟᱭ ᱦᱩᱞᱜᱟᱹᱨᱤᱭᱟᱹ ᱠᱟᱛᱷᱟ ᱥᱟᱵ ᱨᱟᱠᱟᱵ ᱠᱟᱛᱮ ᱦᱚᱸ ᱡᱟᱨᱣᱟ ᱟᱠᱟᱱ ᱠᱚ ᱟᱯᱱᱟᱨ ᱞᱮᱠᱟ ᱦᱟᱱᱛᱮ ᱱᱚᱛᱮ ᱡᱟᱨᱣᱟ ᱠᱟᱛᱮ ᱟᱯᱟᱱ ᱟᱹᱯᱤᱱ ᱠᱚ ᱜᱟᱞᱢᱟᱨᱟᱣ ᱡᱚᱝ ᱠᱟᱱ ᱨᱮᱱᱟᱜ ᱪᱤᱛᱟᱹᱨ ᱧᱮᱞ ᱮᱱᱟ᱾ ᱱᱚᱝᱠᱟᱛᱮ ᱟᱵᱚᱨᱮᱱ ᱦᱩᱞᱜᱟᱹᱨᱤᱭᱟᱹ ᱠᱚᱣᱟᱜ ᱱᱟᱜᱟᱢ ᱪᱮᱠᱟᱛᱮᱵᱚᱱ ᱥᱮᱬᱟ ᱡᱚᱝᱟ, ᱪᱮᱠᱟᱛᱮᱵᱚᱱ ᱨᱟᱹᱠᱷᱤ ᱡᱚᱜᱟᱣᱟ? ᱢᱟᱱᱚᱛᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱮᱞᱟᱠᱟ ᱨᱮᱱ MLA ᱱᱚᱨᱮᱱᱫᱨᱚᱱᱟᱛᱷ ᱪᱚᱠᱨᱚᱵᱚᱨᱛᱤ, ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ, ᱰᱚᱠᱴᱚᱨ ᱥᱩᱨᱚᱡᱤᱛ ᱥᱤᱝ ᱦᱟᱸᱥᱫᱟ, ᱯᱟᱨᱥᱮᱛ ᱞᱚᱵᱟᱱ ᱦᱟᱸᱥᱫᱟ, ᱵᱩᱵᱩᱱ ᱢᱟᱱᱰᱤ, ᱞᱚᱠᱠᱷᱚᱱ ᱢᱩᱨᱢᱩ ᱟᱨᱦᱚᱸ ᱟᱭᱢᱟ ᱢᱟᱱᱚᱛᱟᱱ ᱠᱚ᱾ BCWD, তার ভাইস চেয়ারম্যান মাননীয় আমাদের মাননীয় রবীন্দা, মাননীয় রবীন সরেন, মঞ্চে আছেন এখানে দিশম গাঁওতার পশ্চিম বর্ধমান জেলার সভাপতি দিলীপ, আমার ছোট ভাই রাজেশ মুর্মু এবং ডাক্তার স্বর্ণকার আছেন, এবং গাঁওতার পাণ্ডবেশ্বর ব্লকের সভাপতি আমার ছোট ভাই জলধর হেমব্রম আছেন এবং মঞ্চে আদিবাসী সমাজের অন্যান্য বিশিষ্ট নেতৃবৃন্দ উপস্থিত হয়েছেন। আজ হলো সেই দিন, এমন একজন মানুষের জন্ম জয়ন্তী আমরা পালন করতে চলেছি। সারা ভারতবর্ষের বিভিন্ন জায়গায় বাবা তিলকা মুর্মুর জন্মবার্ষিকী পালন হচ্ছে। আজ থেকে 1950 সালের 11ই ফেব্রুয়ারি ভাগলপুরের সুলতানগঞ্জের কাছে একটি প্রত্যন্ত গ্রামে তার জন্ম হয়েছিল। সেই সময় ভাগলপুর ইস্ট ইন্ডিয়া কোম্পানি, ইংরেজ শাসকেরা সাধারণ গরিব মানুষ, আদিবাসী সমাজের মানুষ, তাদের উপর সীমাহীন অত্যাচার চালাতেন। বাবা তিলকা মুর্মুর বাবা ছিলেন স্থানীয় আদিবাসী সমাজের মোড়ল। তিনি এর প্রতিবাদ করেন এবং তার ছেলে তিলকা মুর্মুর নেতৃত্বে ভারতবর্ষের স্বাধীনতা সংগ্রামের প্রথম পর্যায়ের লড়াই শুরু হয় ইংরেজের বিরুদ্ধে এবং বাবা তিলকা মুর্মু ইংরেজদের সঙ্গে লড়াইয়ে শহীদ হন। তাই ভারতবর্ষের স্বাধীনতা সংগ্রামের ইতিহাসে এক উজ্জ্বল নক্ষত্র আজ তার জন্মবার্ষিকী। এমন একটা সময় আমরা তার জন্মবার্ষিকী পালন করছি, যে সময় বহিঃশত্রুর আক্রমণে ভারতবর্ষ দিশেহারা। চীন ভারতবর্ষকে গালওয়ান থেকে শুরু করে অরুণাচল প্রদেশের বিভিন্ন সীমান্তে ভারতবর্ষের ওপর মানসিক এবং শারীরিক আক্রমণ চালাচ্ছে। পাকিস্তানের রক্তচক্ষু এবং ভারতবর্ষের তখ্ত তাউসে একটা দুর্বল সাম্প্রদায়িক ᱛᱮᱦᱮᱧ ᱱᱚᱝᱠᱟᱱᱟᱜ ᱜᱟᱶᱛᱟ ᱛᱮᱭᱟᱨ ᱠᱟᱱᱟ, ᱵᱤᱵᱷᱤᱱᱱᱚ ᱵᱷᱟᱨᱚᱛᱵᱚᱨᱥᱚ ᱨᱮ ᱵᱤᱵᱷᱤᱱᱱᱚ ᱡᱟᱭᱜᱟ ᱨᱮ ᱥᱚᱝᱜᱚᱴᱷᱚᱱ ᱛᱮᱭᱟᱨᱚᱜ ᱠᱟᱱᱟ ᱮᱵᱚᱝ ᱛᱮᱭᱟᱨ ᱟᱠᱟᱱᱟ᱾ ᱛᱮᱦᱮᱧ ᱱᱤᱡᱮᱨᱟᱜ ᱫᱟᱹᱵᱤ ᱫᱟᱣᱟ ᱤᱫᱤ ᱠᱟᱛᱮ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ, ᱱᱚᱣᱟ ᱠᱚ ᱫᱟᱹᱵᱤ ᱤᱫᱤ ᱠᱟᱛᱮ ᱰᱟᱦᱟᱨ ᱨᱮ, ᱨᱟᱥᱛᱟ ᱨᱮ, ᱵᱤᱵᱷᱤᱱᱱᱚ ᱡᱟᱭᱜᱟ ᱨᱮ ᱰᱮᱯᱩᱴᱮᱥᱚᱱ, ᱵᱤᱵᱷᱤᱱᱱᱚ ᱡᱟᱭᱜᱟ ᱨᱮ ᱯᱨᱳᱜᱨᱟᱢ ᱞᱟᱹᱲᱦᱟᱹᱭ ᱪᱟᱞᱟᱜ ᱠᱟᱱᱟ᱾ ᱛᱮᱦᱮᱧ ᱱᱚᱝᱠᱟᱱᱟᱜ ᱜᱮ ᱯᱨᱳᱜᱨᱟᱢ, ᱱᱚᱝᱠᱟ ᱯᱨᱳᱜᱨᱟᱢ ᱛᱟᱞᱟ ᱛᱮᱜᱮ, ᱯᱨᱚᱛᱤᱵᱟᱫ ᱛᱟᱞᱟ ᱛᱮᱜᱮ ᱟᱵᱚᱣᱟᱜ ᱡᱟᱭᱜᱟ ᱡᱟᱛᱮ ᱡᱩᱢᱤᱫ ᱠᱮᱴᱮᱡ ᱠᱟᱛᱮ ᱥᱚᱨᱠᱟᱨ ᱢᱚᱥᱟᱭ ᱵᱚᱱ ᱞᱟᱲᱟᱣ ᱦᱚᱪᱚ ᱫᱟᱲᱮᱭᱟᱭ ᱢᱟ, ᱴᱚᱱᱚᱠ ᱵᱚᱱ ᱞᱟᱲᱟᱣ ᱦᱚᱪᱚ ᱫᱟᱲᱮᱭᱟᱜ ᱢᱟ, ᱱᱚᱣᱟ ᱜᱮ ᱦᱩᱭᱩᱜ ᱠᱟᱱᱟ ᱜᱟᱶᱛᱟ ᱨᱮᱱᱟᱜ ᱠᱟᱹᱢᱤ ᱦᱚᱨᱟ ᱥᱮ ᱜᱟᱶᱛᱟ ᱨᱮᱱᱟᱜ ᱠᱟᱹᱢᱤ᱾ ᱛᱚ ᱢᱮᱱᱠᱷᱟᱱ ᱟᱥᱚᱜ ᱟᱹᱧ ᱱᱚᱣᱟ ᱮᱞᱟᱠᱟ ᱨᱮ ᱫᱤᱨᱜᱷᱚ ᱦᱟᱱᱮ 2010 ᱛᱟᱭᱱᱚᱢ ᱠᱷᱚᱱ ᱜᱮ ᱱᱚᱣᱟ ᱮᱞᱟᱠᱟ ᱨᱮᱵᱚᱱ ᱞᱟᱹᱲᱦᱟᱹᱭ ᱟᱹᱜᱩ ᱟᱠᱟᱱᱟ᱾ ᱱᱚᱣᱟ ᱮᱞᱟᱠᱟ ᱨᱮ ᱟᱵᱚᱣᱟᱜ ᱡᱟ ᱩᱰᱤᱡ ᱱᱚᱣᱟ ᱮᱞᱟᱠᱟ ᱨᱮ ᱠᱚᱭᱞᱟ ᱠᱷᱟᱫᱟᱱ ᱪᱟᱞᱟᱜ ᱠᱟᱱᱟ, ᱱᱚᱣᱟ ᱮᱞᱟᱠᱟ ᱨᱮ ᱵᱤᱵᱷᱤᱱᱱᱚ ᱡᱟᱭᱜᱟᱭ ᱦᱚᱲ ᱢᱤᱫᱴᱮᱡ ᱡᱟᱭᱜᱟ ᱠᱷᱚᱱ ᱟᱨ ᱢᱤᱫᱴᱮᱡ ᱡᱟᱭᱜᱟ ᱠᱚ ᱟᱹᱜᱩ ᱟᱠᱟᱫ ᱯᱮᱭᱟ, ᱥᱮᱨᱚᱠᱚᱢ ᱫᱟᱹᱵᱤ ᱫᱟᱣᱟ ᱮᱠᱷᱚᱱᱳ ᱚᱵᱫᱤ ᱵᱟᱝ ᱯᱩᱨᱟᱹᱣ ᱟᱠᱟᱱᱟ᱾ ᱛᱚ ᱛᱤᱦᱤᱧ ᱱᱚᱣᱟ ᱠᱚ ᱫᱟᱹᱵᱤ ᱫᱟᱣᱟ ᱤᱫᱤ ᱠᱟᱛᱮᱫ ᱜᱮ ᱵᱤᱵᱷᱤᱱᱱᱚ ᱡᱟᱭᱜᱟ ᱨᱮ ᱯᱚᱛᱷ ᱚᱵᱚᱨᱳᱫᱷ ᱦᱩᱭ ᱟᱠᱟᱱᱟ, ᱚᱠᱟᱨᱮ ᱵᱤᱵᱷᱤᱱᱱᱚ ᱡᱟᱭᱜᱟ ᱰᱮᱯᱩᱴᱮᱥᱚᱱ ᱦᱩᱭ ᱟᱠᱟᱱᱟ, ᱚᱠᱟᱨᱮ ᱫᱚ ᱠᱚᱨᱢᱤ ᱠᱚ ᱪᱷᱟᱴᱟᱭ ᱞᱮᱫ ᱠᱚᱣᱟ, ᱚᱸᱰᱮ ᱰᱮᱯᱩᱴᱮᱥᱚᱱ ᱦᱩᱭ ᱟᱠᱟᱱᱟ᱾ ᱱᱚᱣᱟ ᱠᱚ ᱰᱮᱯᱩᱴᱮᱥᱚᱱ ᱟᱵᱚ ᱵᱚᱱ ᱞᱟᱹᱲᱦᱟᱹᱭ ᱟᱠᱟᱱᱟ ᱮᱵᱚᱝ ᱞᱟᱹᱲᱦᱟᱹᱭ ᱠᱟᱛᱮᱫ ᱵᱚᱱ ᱟᱹᱫᱟᱹᱭ ᱟᱠᱟᱫᱟ᱾ ᱦᱤᱡᱩᱜ ᱠᱟᱱ ᱫᱤᱱ ᱨᱮ ᱱᱚᱣᱟ ᱮᱞᱟᱠᱟ ᱨᱮ ᱡᱩᱫᱤ ᱱᱚᱝᱠᱟᱱᱟᱜ ᱡᱟᱦᱟᱸ ᱜᱷᱚᱴᱚᱱᱟ ᱜᱷᱚᱴᱟᱜᱼᱟ ᱥᱮ ᱱᱚᱝᱠᱟᱱᱟᱜ ᱡᱟᱦᱟᱸ ᱜᱷᱚᱴᱚᱱᱟ ᱜᱷᱚᱴᱟᱜᱼᱟ ᱮᱞᱟᱠᱟ ᱨᱮ, ᱥᱚᱵ ᱥᱚᱢᱚᱭ ᱠᱤᱱᱛᱩ ᱜᱟᱶᱛᱟ ᱢᱮᱱᱟᱭᱟ, ᱜᱟᱶᱛᱟᱭ ᱛᱟᱦᱮᱱᱟ᱾ ᱛᱚ ᱡᱟᱭᱦᱳᱠ, ᱟᱹᱰᱤ ᱜᱷᱟᱹᱲᱤᱡ ᱮᱱᱟᱱ ᱥᱮᱛᱟᱜ ᱠᱷᱚᱱ ᱯᱨᱳᱜᱨᱟᱢ ᱪᱟᱞᱟᱜ ᱠᱟᱱᱟ, ᱡᱟᱹᱥᱛᱤ ᱜᱷᱟᱹᱲᱤᱡ ᱤᱧᱟᱹᱜ ᱵᱚᱠᱛᱚᱵᱵᱚ ᱵᱟᱹᱧ ᱞᱟᱦᱟ ᱤᱫᱤᱭᱮᱫᱟ᱾ ᱛᱚ ᱱᱤᱭᱟᱹ ᱯᱚᱨᱮᱱᱟᱜ ᱯᱨᱳᱜᱨᱟᱢ ᱢᱮᱱᱟᱜᱼᱟ, ᱦᱩᱰᱤᱧ ᱦᱩᱰᱤᱧ ᱜᱤᱫᱽᱨᱟᱹ ᱠᱚᱣᱟᱜ ᱛᱤᱦᱤᱧ ᱱᱟᱴᱚᱠ ᱢᱮᱱᱟᱜᱼᱟ, ᱤᱱᱟᱹ ᱯᱚᱨᱮ ᱞᱚᱠᱠᱷᱚᱱ ᱫᱟᱣᱟᱜ ᱰᱟᱭᱞᱚᱜᱽ ᱵᱚᱱ ᱟᱸᱡᱚᱢᱟ, ᱤᱱᱟᱹ ᱯᱚᱨᱮ ᱧᱤᱫᱟᱹ ᱥᱮᱫ ᱥᱟᱝᱥᱠᱨᱤᱛᱤᱠ ᱯᱨᱳᱜᱨᱟᱢ ᱢᱮᱱᱟᱜᱼᱟ᱾ ᱡᱟᱭᱦᱳᱠ, ᱥᱟᱱᱟᱢ ᱠᱚᱜᱮ ᱟᱹᱰᱤ ᱟᱹᱰᱤ ᱦᱩᱞᱥᱟᱹᱭ ᱥᱟᱨᱦᱟᱣ ᱵᱟᱲᱟᱭ ᱦᱚᱪᱚ ᱠᱟᱛᱮ ᱤᱧᱟᱹᱜ ᱦᱩᱰᱤᱧ ᱵᱚᱠᱛᱚᱵᱵᱚᱧ ᱢᱩᱪᱟᱹᱫ ᱠᱮᱫᱟ᱾ ᱡᱚᱦᱟᱨ᱾ ᱵᱟᱲᱟᱭ ᱦᱚᱪᱚ ᱠᱚᱣᱟ᱾ ᱯᱨᱚᱛᱷᱚᱢ ᱫᱚᱨᱠᱟᱨ ᱠᱟᱱ ᱛᱟᱵᱚᱱᱟ ᱟᱵᱚ ᱵᱟᱲᱟᱭ᱾ ᱟᱵᱚ ᱵᱚᱱ ᱵᱟᱲᱟᱭᱟ, ᱛᱚᱵᱮ ᱜᱮ ᱵᱤᱨ ᱵᱟᱱᱴᱟ ᱵᱟᱵᱟ ᱛᱤᱞᱠᱟᱹ ᱢᱩᱨᱢᱩ ᱚᱠᱚᱭᱮ ᱛᱟᱦᱮᱸ ᱠᱟᱱᱟᱭ, ᱩᱱᱠᱩ ᱵᱚᱱ ᱵᱟᱲᱟᱭ ᱦᱚᱪᱚ ᱫᱟᱲᱮ ᱠᱚᱣᱟ᱾ ᱟᱨ ᱡᱮ ᱦᱤᱞᱳᱜ ᱵᱚᱱ ᱵᱟᱲᱟᱭ ᱦᱚᱪᱚ ᱫᱟᱲᱮ ᱠᱚᱣᱟ, ᱮᱱ ᱦᱤᱞᱳᱜ ᱡᱟᱦᱟᱸ ᱟᱵᱚ ᱱᱤᱛ ᱵᱚᱱ ᱢᱮᱱᱫᱟ ᱡᱮ ᱥᱟᱫᱷᱤᱱᱚᱛᱟ ᱥᱚᱝᱜᱨᱟᱢᱤ, ᱵᱷᱟᱨᱚᱛ ᱨᱮᱱ ᱯᱨᱚᱛᱷᱚᱢ, ᱤᱛᱤᱦᱟᱥ ᱨᱮ ᱠᱤᱱᱛᱩ ᱚᱠᱟ ᱨᱮᱦᱚᱸ ᱱᱚᱝᱠᱟ ᱩᱞᱞᱮᱠᱷ ᱵᱟᱝ ᱦᱮᱱᱟᱜᱼᱟ᱾ ᱩᱱᱠᱩ ᱠᱚ ᱫᱟᱵᱟᱣᱮᱫ ᱵᱚᱱᱟ ᱟᱨ ᱟᱵᱚ ᱵᱚᱱ ᱫᱟᱵᱟᱣ ᱦᱚᱪᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱱᱚᱜᱼᱚᱭ ᱱᱚᱰᱮ ᱵᱚᱱ ᱡᱟᱣᱨᱟ ᱠᱟᱱᱟ, ᱦᱮᱡ ᱱᱟᱵᱚᱱ, ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱵᱚᱱ ᱢᱟᱱᱟᱣ ᱵᱟᱛᱟᱣ ᱠᱮᱫᱟ᱾ ᱚᱠᱚᱭ ᱛᱟᱦᱮᱸ ᱠᱟᱱᱟᱭ ᱵᱟᱭ ᱛᱟᱦᱮᱸ ᱠᱟᱱᱟ ᱵᱟᱲᱟᱭ ᱨᱮᱱᱟᱜ ᱫᱚᱨᱠᱟᱨ ᱵᱟᱝ ᱯᱟᱲᱟᱣ ᱞᱮᱱᱟ᱾ ᱵᱟᱲᱟᱭ ᱦᱩᱭᱩᱜ ᱛᱟᱵᱚᱱᱟ ᱟᱵᱚ, ᱡᱟᱦᱟᱸᱭ ᱦᱚᱲ 1750 ᱥᱟᱞ ᱨᱮ ᱡᱚᱱᱢᱚ ᱠᱟᱛᱮ 1885 ᱨᱮᱭ ᱜᱚᱡ ᱮᱱᱟ, ᱚᱱᱟ ᱯᱚᱨᱮ 1857 ᱥᱟᱞ ᱨᱮ ᱡᱚᱠᱷᱚᱱ ᱢᱚᱦᱟᱵᱤᱫᱽᱨᱳᱦᱚ ᱦᱩᱭᱩᱜ ᱠᱟᱱᱟ, ᱚᱸᱰᱮ ᱢᱚᱝᱜᱚᱞ ᱯᱟᱱᱰᱮᱭ ᱜᱚᱡ ᱮᱱᱟ ᱯᱨᱟᱭ 86 ᱵᱚᱪᱷᱚᱨ ᱯᱚᱨ᱾ ᱛᱚ 86 ᱵᱚᱪᱷᱚᱨ ᱞᱟᱦᱟᱨᱮ ᱡᱟᱦᱟᱸᱭ ᱦᱚᱲᱮ ᱥᱚᱦᱤᱫ ᱱᱟᱭ, ᱩᱱᱤ ᱫᱚ ᱵᱷᱟᱨᱚᱛ ᱨᱮᱱᱟᱜ ᱤᱛᱤᱦᱟᱥ ᱨᱮ ᱯᱨᱚᱛᱷᱚᱢ ᱡᱟᱭᱜᱟ ᱵᱟᱭ ᱧᱟᱢ ᱞᱮᱫᱟ᱾ ᱟᱨ 86 ᱵᱚᱪᱷᱚᱨ ᱯᱚᱨ ᱡᱟᱦᱟᱸᱭ ᱦᱚᱲᱮ ᱥᱚᱦᱤᱫ ᱱᱟᱭ, ᱩᱱᱤ ᱫᱚ ᱤᱛᱤᱦᱟᱥ ᱨᱮ ᱵᱷᱟᱨᱚᱛ ᱨᱮᱱ ᱯᱨᱚᱛᱷᱚᱢ ᱥᱚᱦᱤᱫ ᱦᱤᱥᱟᱹᱵ ᱛᱮ ᱡᱟᱭᱜᱟᱭ ᱧᱟᱢ ᱠᱮᱫᱟ᱾ ᱫᱩᱨᱵᱚᱞᱚᱛᱟ ᱫᱚ ᱩᱱᱠᱩᱣᱟᱜ ᱫᱚ ᱵᱟᱝ, ᱫᱩᱨᱵᱚᱞᱚᱛᱟ ᱟᱵᱚᱣᱟᱜ᱾ ᱵᱟᱲᱟᱭᱟᱠᱚ ᱱᱩᱠᱩ ᱫᱚ ᱥᱟᱱᱛᱟᱲ ᱦᱚᱯᱚᱱ ᱠᱟᱱᱟ ᱠᱚ, ᱚᱞ ᱨᱮᱦᱚᱸ ᱯᱮ ᱴᱷᱤᱠ ᱜᱮ, ᱵᱟᱝ ᱯᱮ ᱚᱞ ᱨᱮᱦᱚᱸ ᱴᱷᱤᱠ ᱜᱮ᱾ ᱟᱨ ᱚᱱᱟ ᱜᱮ ᱦᱩᱭᱩᱜ ᱠᱟᱱᱟ᱾ ᱟᱨ ᱱᱤᱛ ᱟᱵᱚ ᱡᱮ ᱢᱚᱝᱜᱚᱞ ᱯᱟᱱᱰᱮ ᱫᱚ ᱵᱟᱝ, 1757 ᱥᱟᱞ ᱨᱮ ᱡᱟᱦᱟᱸᱭ ᱥᱚᱦᱤᱫ ᱞᱮᱱᱟᱭ ᱩᱱᱤ ᱫᱚ ᱵᱟᱝ, ᱵᱟᱵᱟ ᱛᱤᱞᱠᱟᱹ ᱢᱩᱨᱢᱩ ᱵᱷᱟᱨᱚᱛ ᱨᱮᱱ ᱯᱨᱚᱛᱷᱚᱢ ᱥᱚᱦᱤᱫ ᱦᱤᱥᱟᱹᱵ ᱛᱮ ᱤᱛᱤᱦᱟᱥ ᱨᱮ ᱡᱟᱛᱮ ᱡᱟᱭᱜᱟᱭ ᱧᱟᱢ᱾ ᱚᱠᱚᱭᱮ ᱛᱟᱦᱮᱸ ᱠᱟᱱᱟᱭ, ᱱᱤᱭᱟᱹ ᱵᱟᱲᱟᱭ ᱦᱩᱭᱩᱜ ᱛᱟᱵᱚᱱᱟ᱾ 1750 ᱥᱟᱞ ᱨᱮ ᱛᱤᱦᱤᱧ ᱠᱟᱱ ᱫᱤᱱ ᱜᱮ, 11 ᱯᱷᱮᱵᱽᱨᱩᱣᱟᱨᱤ, ᱵᱤᱦᱟᱨ ᱨᱮᱱᱟᱜ ᱥᱟᱦᱮᱵᱽᱜᱚᱸᱡᱽ, ᱟᱹᱛᱩ ᱨᱮᱱᱟᱜ ᱧᱩᱛᱩᱢ ᱦᱩᱭᱩᱜ ᱠᱟᱱᱟ ᱛᱤᱞᱚᱠᱯᱩᱨ, ᱡᱟᱦᱟᱸ ᱢᱤᱫᱴᱮᱱ ᱥᱮᱨᱮᱧ ᱢᱟᱫᱽᱫᱷᱚᱢ ᱛᱮᱵᱚᱱ ᱟᱸᱡᱚᱢ ᱠᱮᱫᱟ᱾ ᱡᱟᱦᱟᱸᱭ ᱥᱮᱨᱮᱧ ᱛᱮᱵᱚᱱ ᱵᱩᱡᱽ ᱫᱟᱲᱮᱭᱟᱫᱟ ᱴᱷᱤᱠ ᱜᱮ, ᱵᱟᱝᱵᱚᱱ ᱵᱩᱡᱽ ᱠᱷᱟᱡ ᱱᱤᱛ ᱟᱨᱚᱧ ᱞᱟᱹᱭ ᱫᱚᱦᱲᱟ ᱟᱯᱮ ᱠᱟᱱᱟ, ᱥᱮ ᱟᱨᱚ ᱞᱟᱦᱟᱨᱮ ᱡᱟᱦᱟᱸᱭ ᱵᱚᱠᱛᱟ ᱠᱚ ᱞᱟᱹᱭ ᱠᱟᱫ ᱛᱟᱵᱚᱱᱟ ᱩᱱᱠᱩ ᱦᱚᱸᱠᱚ ᱞᱟᱹᱭ ᱠᱟᱫᱟ᱾ ᱤᱝᱨᱮᱡᱽ ᱥᱟᱥᱚᱱ ᱠᱟᱹᱴᱤᱡ ᱠᱷᱚᱡ ᱜᱮ ᱧᱮᱞ ᱠᱟᱫᱟ ᱡᱮ ᱟᱠᱚ ᱯᱚᱨᱤᱵᱟᱨ ᱥᱟᱶᱛᱮ ᱧᱮᱞ ᱠᱟᱫᱟ ᱥᱟᱱᱛᱟᱞ ᱥᱚᱢᱟᱡᱽ ᱨᱮᱱ ᱵᱚᱭᱚᱥᱠᱚ ᱦᱚᱲ ᱦᱩᱭ ᱦᱚᱪᱚᱱ, ᱛᱤᱨᱞᱟᱹ ᱦᱚᱯᱚᱱ ᱦᱩᱭ ᱦᱚᱪᱚᱱ, ᱜᱤᱫᱽᱨᱟᱹ ᱦᱩᱭ ᱦᱚᱪᱚᱱ, ᱥᱟᱱᱟᱢ ᱪᱮᱛᱟᱱ ᱨᱮᱜᱮ ᱠᱤᱱᱛᱩ ᱚᱛᱛᱟᱪᱟᱨ ᱦᱩᱭᱩᱜ ᱠᱟᱱ ᱛᱟᱦᱮᱱᱟ᱾ ᱟᱨ ᱚᱱᱟ ᱚᱛᱛᱟᱪᱟᱨ ᱠᱟᱹᱴᱤᱡ ᱠᱷᱚᱡ ᱧᱮᱞ ᱧᱮᱞᱛᱮ ᱩᱱᱤᱭᱟᱜ ᱵᱩᱠᱟᱹ ᱵᱷᱤᱛᱨᱤ ᱨᱮ ᱥᱮᱸᱜᱮᱞ ᱡᱩᱞᱩᱜ ᱠᱟᱱ ᱛᱟᱦᱮᱱᱟ᱾ ᱟᱨ ᱡᱟᱦᱟᱸ ᱥᱮᱸᱜᱮᱞ ᱥᱚᱨᱩᱯ 1771 ᱠᱷᱚᱡ 1785 ᱥᱟᱞ ᱫᱷᱟᱹᱵᱤᱡ ᱛᱮ ᱵᱤᱫᱽᱨᱳᱦᱚ, ᱡᱟᱦᱟᱸ ᱵᱟᱵᱟ ᱛᱤᱞᱠᱟᱹ ᱢᱩᱨᱢᱩᱣᱟᱜ ᱱᱮᱛᱨᱤᱛᱛᱚ ᱛᱮ ᱦᱩᱭ ᱞᱮᱱ, ᱚᱱᱟ ᱵᱚᱱ ᱧᱮᱞ ᱧᱟᱢ ᱠᱟᱫᱟ᱾ 1784 ᱥᱟᱞ ᱨᱮ ᱚᱜᱟᱥᱴᱟᱥ ᱠᱞᱤᱵᱞᱮᱱᱰ ᱟᱭᱟᱜ ᱥᱟᱨ ᱛᱮᱭ ᱛᱩᱧ ᱜᱚᱡ ᱠᱮᱫᱮᱭᱟ᱾ ᱚᱜᱟᱥᱴᱟᱥ ᱠᱞᱤᱵᱞᱮᱱᱰ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾